ᱧᱤᱫᱟᱹ ᱞᱮᱱ ᱠᱷᱟᱡ ᱜᱤᱧ ᱥᱟᱨᱪᱟ ᱠᱚᱨᱱ ᱦᱟᱵ, ᱛᱟᱞᱟ ᱧᱤᱫᱟᱹ ᱞᱮᱱ ᱠᱷᱟᱡ ᱜᱤᱧ ᱥᱟᱨᱪᱟ ᱠᱚᱨᱱ ᱦᱟᱵ᱾ ᱟᱯᱮ ᱜᱮ ᱞᱟᱹᱭ ᱯᱮ ᱜᱟᱛᱮ ᱠᱚ, ᱱᱚᱣᱟ ᱪᱮᱫ ᱞᱮᱠᱟᱱ ᱞᱟᱵᱷ? ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢᱚ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱟᱵᱟᱨᱚ ᱞᱟᱦᱟᱛᱮ ᱞᱮᱠᱟ ᱜᱮ ᱵᱟᱹᱦᱩ ᱠᱚᱧ ᱟᱹᱜᱩ ᱟᱠᱟᱫ ᱠᱚ ᱛᱟᱵᱚᱱᱟ᱾ ᱱᱩᱠᱩ ᱵᱟᱹᱦᱩ ᱠᱚᱜᱮ ᱛᱮᱦᱮᱧ ᱫᱚᱧ ᱨᱳᱥᱴ ᱠᱚᱣᱟ᱾ ᱡᱟᱦᱟᱸᱭ ᱵᱟᱹᱦᱩ ᱠᱚ ᱟᱡ ᱡᱟᱶᱟᱭ ᱵᱟᱹᱜᱤᱭᱟᱛᱮ ᱰᱟᱺᱜᱩᱣᱟᱹ ᱠᱚᱲᱟ ᱠᱚ ᱯᱚᱴᱟᱣᱮᱫ ᱠᱚᱣᱟ, ᱰᱟᱺᱜᱩᱣᱟᱹ ᱠᱚᱲᱟ ᱥᱚᱸᱜᱮ ᱠᱚ ᱜᱷᱟᱯᱟ ᱜᱷᱚᱯᱚᱜ ᱠᱟᱱᱟ, ᱚᱱᱟ ᱞᱟᱹᱜᱤᱫ ᱩᱱᱠᱩ ᱥᱚᱸᱜᱮ ᱜᱮᱠᱚ ᱫᱟᱹᱲ ᱮᱫᱟ᱾ ᱵᱚᱞᱮᱱ ᱠᱤ? ᱦᱮᱸ, ᱮᱠᱫᱚᱢ ᱴᱷᱤᱠᱤᱧ ᱢᱮᱱᱫᱟ᱾ ᱱᱚᱣᱟ ᱵᱷᱤᱰᱤᱭᱳ ᱨᱮ ᱛᱟᱦᱮᱱ ᱯᱮ, ᱵᱩᱡᱽ ᱧᱟᱢᱟ ᱯᱮ ᱪᱮᱫ ᱞᱮᱠᱟᱱ ᱠᱩᱲᱤ ᱠᱚ, ᱵᱟᱹᱦᱩ ᱠᱩᱲᱤ ᱦᱮᱱᱟᱜ ᱟᱠᱟᱫ ᱠᱚᱣᱟ ᱡᱟᱦᱟᱸᱭ ᱰᱟᱺᱜᱩᱣᱟᱹ ᱠᱚᱲᱟ ᱥᱚᱸᱜᱮ ᱠᱚ ᱫᱟᱹᱲ ᱮᱫᱟ᱾ ᱛᱚ ᱪᱚᱞᱚ ᱥᱩᱨᱩ ᱞᱮᱜᱮ᱾ चलो भाई, देखो अब मैं क्या करता हूँ। ᱦᱟᱭ ᱨᱮ ᱵᱟᱹᱦᱩ ᱠᱩᱲᱤ, ᱡᱟᱢᱟᱭ ᱛᱟᱦᱮᱱ ᱛᱩᱞᱩᱡ ᱪᱮᱫ ᱮᱢ ᱱᱚᱝᱠᱟ ᱵᱟᱲᱟᱭ ᱠᱟᱱᱟ? ᱡᱟᱦᱟᱸᱭ ᱡᱟᱢᱟᱭ ᱜᱮ ᱵᱟᱭ ᱴᱟᱯᱟᱴᱚᱯ ᱫᱟᱲᱮᱭᱟᱢ ᱠᱟᱱᱟ ᱡᱮ ᱰᱟᱺᱜᱩᱣᱟᱹ ᱠᱚᱲᱟ ᱥᱚᱸᱜᱮ ᱟᱨᱚ ᱴᱟᱯᱟᱴᱚᱯ ᱮᱢ ᱪᱟᱹᱭᱩᱜ ᱠᱟᱱᱟ, ᱩᱱᱤ ᱥᱚᱸᱜᱮ ᱮᱢ ᱫᱟᱹᱲ ᱮᱫᱟ᱾ ᱢᱟᱱᱮ ᱱᱤᱱᱟᱹᱜ ᱦᱚᱸ ᱞᱟᱡᱟᱣ ᱥᱚᱨᱚᱢ ᱵᱟᱹᱱᱩᱜ ᱛᱟᱠᱚᱣᱟ ᱵᱟᱝ ᱵᱟᱹᱦᱩ ᱠᱩᱲᱤᱭᱟᱜ? ᱵᱟᱯᱨᱮ ᱵᱟᱯᱨᱮ, ᱮᱢᱟᱭ ᱠᱟᱱᱟ, ᱮᱢᱟᱭ ᱠᱟᱱᱟ, ᱟᱫᱚ ᱩᱠᱩ ᱥᱮᱫ ᱨᱮ ᱮᱢᱟᱭ ᱢᱮ᱾ ᱱᱚᱣᱟ ᱫᱚ ᱡᱚᱛᱚ ᱦᱚᱲ ᱜᱮᱠᱚ ᱵᱟᱲᱟᱭᱟ, ᱵᱷᱟᱵᱤ ᱫᱮᱣᱟᱨᱟᱜ ᱥᱚᱢᱯᱚᱨᱠᱚ, ᱵᱷᱟᱵᱤ ᱫᱮᱣᱟᱨᱟᱜ ᱦᱟᱝ᱾ ᱥᱮ ᱟᱫᱚ ᱟᱢ ᱫᱚ ᱩᱱᱤ ᱥᱚᱸᱜᱮ ᱜᱮ ᱟᱫᱚᱢ ᱫᱟᱹᱲ ᱮᱫᱟ, ᱪᱟᱱᱥ ᱮ ᱮᱢᱟᱭ ᱠᱟᱱᱟ, ᱮᱢᱟᱭ ᱢᱮ᱾ ᱥᱮ ᱟᱫᱚ ᱩᱱᱤ ᱥᱚᱸᱜᱮ ᱜᱮ ᱫᱟᱹᱲ ᱦᱩᱭᱩᱜᱼᱟ? ᱢᱟᱱ ᱥᱚᱢᱢᱟᱱ ᱫᱚ ᱪᱮᱫ ᱛᱟᱦᱮᱸᱭᱮᱱ ᱛᱟᱢᱟ ᱢᱟᱥᱮ? ᱟᱢᱟᱜ, ᱟᱢ ᱡᱟᱦᱟᱸ ᱟᱢ ᱜᱚ ᱵᱟᱵᱟ ᱚᱲᱟᱜ ᱨᱮᱦᱚᱸ ᱢᱟᱱ ᱥᱚᱢᱢᱟᱱ ᱪᱮᱫ ᱛᱟᱦᱮᱸᱭᱮᱱᱟ ᱟᱨ ᱟᱢᱟᱜ ᱜᱮ ᱵᱟᱝ ᱪᱮᱫ ᱛᱟᱦᱮᱸᱭᱮᱱᱟ? ᱰᱟᱺᱜᱩᱣᱟᱹ ᱠᱚᱲᱟ ᱥᱚᱸᱜᱮ ᱮᱢ ᱫᱟᱹᱲ ᱮᱫᱟ᱾ ᱩᱱᱤ ᱡᱟᱦᱟᱸᱭ ᱠᱚᱲᱟ ᱥᱚᱸᱜᱮ ᱮᱢ ᱫᱟᱹᱲ ᱠᱟᱫᱟ, ᱩᱱᱤ ᱫᱚ ᱪᱮᱫ ᱜᱮ ᱵᱟᱝ ᱪᱤᱠᱟᱹᱜᱼᱟ᱾ ᱩᱱᱤ ᱫᱚ ᱮᱴᱟᱜ ᱵᱟᱹᱦᱩ ᱠᱩᱲᱤ ᱟᱹᱜᱩ ᱫᱟᱲᱮᱭᱟᱠᱚ ᱰᱟᱹᱣᱲᱟᱹᱜ ᱪᱮᱛᱟᱱ ᱛᱮ᱾ ᱟᱨ ᱟᱢ ᱡᱟᱦᱟᱸ ᱚᱲᱟᱜ ᱠᱷᱚᱱ ᱮᱢ ᱫᱟᱹᱲ ᱠᱟᱫᱟ, ᱚᱱᱟ ᱩᱱᱤ ᱠᱚᱲᱟ ᱠᱤ ᱟᱨ ᱟᱢ ᱮᱠᱥᱮᱯᱴ ᱢᱮᱭᱟ? ᱩᱱᱤ ᱚᱲᱟᱜ ᱮᱢ ᱫᱟᱹᱲ ᱠᱟᱫᱟ ᱩᱱᱤ ᱰᱟᱺᱜᱩᱣᱟᱹ ᱠᱚᱲᱟ ᱧᱮᱞᱛᱮ᱾ ᱪᱷᱤ, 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 ᱪᱮᱫ ᱞᱮᱠᱟᱱ ᱦᱚᱲ ᱦᱮᱱᱟᱜ ᱠᱚᱣᱟ ᱚᱱᱟ ᱫᱷᱟᱹᱨᱛᱤ ᱨᱮ? ᱤᱧᱟᱹᱜ ᱢᱟᱛᱷᱟ ᱥᱩᱫᱷᱟᱹ ᱠᱷᱟᱨᱟᱯᱚᱜ ᱠᱟᱱ ᱛᱤᱧᱟᱹ ᱱᱚᱝᱠᱟᱱ ᱦᱚᱲ ᱧᱮᱞᱛᱮ᱾ ᱟᱦᱟᱨᱮ, ᱠᱤ ᱠᱚᱱ? ᱟᱨ ᱱᱤᱛᱚᱜ ᱫᱚ ᱪᱮᱫ ᱞᱮᱠᱟᱭ ᱨᱟᱜ ᱤᱫᱤᱭᱮᱫᱟ ᱱᱚᱝᱠᱟ ᱠᱟᱛᱮ? ছলো ছলো নয়নে। ᱞᱟᱦᱟ ᱨᱮᱫᱚ ᱵᱟᱢ ᱪᱤᱱᱛᱟᱹ ᱞᱮᱫᱟ ᱡᱮ ᱟᱹᱛᱩ ᱨᱮᱱ ᱦᱚᱲ ᱠᱚ ᱥᱟᱵ ᱧᱟᱢ ᱞᱮᱠᱷᱟᱱ ᱪᱮᱫ ᱦᱩᱭᱩᱜᱼᱟ? ᱱᱤᱛᱚᱜ ᱫᱚᱢ ᱨᱟᱜ ᱫᱟ, ᱟᱹᱰᱤ ᱞᱟᱪᱟᱨ ᱜᱮᱢ ᱟᱹᱭᱠᱟᱹᱣ ᱮᱫᱟ ᱵᱟᱝ? ᱚᱱᱟ ᱫᱚ ᱫᱟᱹᱲ ᱞᱟᱦᱟᱨᱮ ᱚᱱᱟ ᱫᱚ ᱵᱷᱟᱹᱵᱤ ᱪᱤᱱᱛᱟᱹ ᱦᱩᱭ ᱠᱚᱜ ᱛᱟᱢᱟ ᱡᱮ ᱫᱟᱹᱲ ᱠᱷᱟᱡ ᱦᱚᱲ ᱡᱩᱫᱤ ᱠᱚ ᱥᱟᱵ ᱧᱟᱢᱮ ᱛᱟᱦᱚᱞᱮ ᱪᱮᱫ ᱦᱩᱭᱩᱜᱼᱟ? ᱢᱟ ᱪᱮᱫ ᱞᱮᱠᱟ ᱢᱟᱞᱟ ᱦᱚᱨᱚᱜ ᱠᱟᱛᱮ, ᱪᱟᱹᱴᱠᱤ ᱨᱮᱭᱟᱜ ᱢᱟᱞᱟ ᱦᱚᱨᱚᱜ ᱠᱟᱛᱮ ᱪᱮᱫ ᱞᱮᱠᱟ ᱠᱚ ᱫᱟᱬᱟ ᱵᱟᱲᱟ ᱦᱚᱪᱚᱭᱮᱫ ᱵᱮᱱᱟ? ᱪᱷᱤ, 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 ᱩᱱᱟᱹᱜ ᱚᱯᱚᱢᱟᱱ, ᱱᱚᱣᱟ ᱚᱯᱚᱢᱟᱱ ᱠᱷᱚᱡ ᱫᱚ ᱜᱚᱡ ᱜᱮ ᱵᱷᱟᱹᱞᱤᱭᱟ᱾ নিঃসন্দেহে তুই ঠিক কথা বলেছিস। ᱩᱱᱟᱹᱜ ᱚᱯᱚᱢᱟᱱ ᱠᱷᱚᱡ ᱫᱚ ᱱᱤᱱᱟᱹᱜ ᱜᱟᱱ ᱦᱚᱸ ᱵᱩᱫᱽᱫᱷᱤ ᱵᱟᱹᱱᱩᱜᱼᱟ ᱵᱟᱝ? ᱫᱟᱹᱲ ᱞᱟᱦᱟᱨᱮ ᱱᱚᱣᱟ ᱵᱷᱤᱰᱤᱭᱳ ᱡᱟᱦᱟᱸᱭ ᱯᱮ ᱧᱮᱞ ᱮᱫᱟ, ᱱᱩᱠᱩ ᱵᱟᱹᱦᱩ ᱠᱩᱲᱤ ᱠᱚ ᱢᱮᱛᱟ, ᱵᱟᱹᱦᱩ ᱠᱩᱲᱤ ᱯᱮ ᱧᱮᱞᱮᱫ ᱠᱷᱟᱡ, ᱫᱟᱹᱲ ᱞᱟᱦᱟᱨᱮ ᱱᱚᱜᱼᱚ ᱱᱟ ᱵᱷᱤᱰᱤᱭᱳ ᱯᱮ ᱧᱮᱞᱟ, ᱤᱧᱟᱹᱜ ᱨᱳᱥᱴᱤᱝ ᱵᱷᱤᱰᱤᱭᱳ᱾ ᱪᱮᱫ ᱞᱮᱠᱟ ᱛᱤᱱᱟᱹᱜ ᱚᱯᱚᱢᱟᱱ ᱦᱩᱭᱩᱜ ᱠᱟᱱᱟ, ᱱᱤᱛᱚᱜ ᱫᱚ ᱨᱟᱜ ᱠᱟᱛᱮ ᱫᱚ ᱪᱮᱫ ᱦᱩᱭᱩᱜᱼᱟ? ᱟᱹᱛᱩ ᱨᱮᱱ ᱦᱚᱲ ᱫᱚᱠᱚ ᱵᱩᱡᱟ, ᱚᱱᱟ ᱫᱚ, ᱱᱚᱣᱟ ᱫᱚ ᱟᱢᱟᱜ ᱥᱟᱹᱥᱛᱤ ᱠᱟᱱᱟ, ᱱᱚᱣᱟ ᱫᱚ ᱠᱟᱨᱡᱚ ᱠᱟᱱ ᱛᱟᱢᱟ, ᱱᱚᱣᱟ ᱫᱚ ᱧᱟᱢ ᱜᱮᱭᱟᱢ᱾ ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱟᱫᱚ ᱠᱚᱲᱟ ᱦᱚᱸ ᱵᱟᱹᱵᱩ, ᱟᱫᱚ ᱵᱟᱹᱦᱩ ᱵᱟᱢ ᱧᱟᱢ ᱠᱚᱣᱟ ᱡᱮ ᱵᱟᱹᱦᱩ ᱠᱩᱲᱤ ᱜᱮᱢ ᱟᱹᱛᱠᱤᱨ ᱠᱟᱫᱮᱭᱟ? ᱪᱷᱤ, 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 ᱦᱚᱲ ᱡᱟᱹᱛ ᱠᱟᱱᱟ ᱵᱮᱱ ᱥᱮ ᱪᱷᱟᱹᱜᱩᱭᱞᱟ ᱠᱟᱱᱟ ᱵᱮᱱ? ᱵᱟᱲᱟᱭ ᱜᱮᱭᱟ ᱠᱚ ᱡᱮ ᱵᱷᱟᱹᱵᱤ ᱫᱚ ᱟᱫᱚ ᱚᱱᱠᱟ ᱪᱟᱱᱥ ᱫᱚᱠᱚ ᱮᱢᱟ ᱠᱚᱜᱮᱭᱟ, ᱞᱟᱸᱫᱟ ᱟᱠᱚ ᱜᱮᱭᱟ ᱠᱚ᱾ ᱞᱟᱸᱫᱟ ᱞᱟᱸᱫᱟ ᱛᱮ ᱟᱵᱟᱨ ᱡᱩᱫᱤ ᱫᱮᱡᱟᱜ ᱵᱮᱱᱟ ᱱᱚᱰᱮ, ᱛᱟᱦᱞᱮ ᱴᱟᱯᱟ ᱴᱩᱯᱩᱜ ᱵᱮᱱ ᱩᱠᱩ ᱡᱟᱭᱜᱟ ᱨᱮ, ᱥᱮ ᱫᱚ ᱚᱱᱟ ᱵᱟᱝ ᱠᱟᱛᱮ ᱟᱵᱮᱱ ᱫᱚ ᱫᱟᱹᱲ ᱫᱟᱵᱮᱱ᱾ ᱢᱟᱱᱮ ᱪᱮᱫ ᱤᱧ ᱢᱮᱱᱟ ᱵᱷᱟᱹᱭ, ᱤᱧ ᱜᱮ ᱞᱟᱡᱟᱣ ᱤᱧ ᱟᱹᱭᱠᱟᱹᱣ ᱮᱫᱟ ᱱᱚᱣᱟ ᱵᱷᱤᱰᱤᱭᱳ ᱧᱮᱞᱛᱮ᱾ ᱱᱚᱣᱟ ᱚᱱᱠᱟ ᱠᱚ ᱢᱟᱞᱟ ᱦᱚᱨᱚᱜ ᱠᱟᱛᱮ ᱟᱵᱮᱱ ᱠᱚ ᱤᱭᱟᱹᱭᱮᱫ ᱵᱮᱱᱟ, ᱚᱲᱟᱜ ᱨᱮᱱ ᱦᱚᱲ ᱠᱚ ᱵᱷᱤᱰᱤᱭᱳᱭ ᱫᱟᱠᱚ, ᱱᱚᱣᱟ ᱦᱚᱲ ᱡᱮᱢᱚᱱ ᱵᱷᱟᱭᱨᱟᱞ ᱟᱠᱟᱱᱟ, ᱚᱲᱟᱜ ᱨᱮᱱ ᱦᱚᱲ ᱠᱚ ᱧᱮᱞᱮᱫ ᱜᱮᱭᱟ ᱱᱤᱥᱪᱚᱭ᱾ ᱱᱩᱠᱩ ᱪᱮᱫ ᱠᱚ ᱢᱚᱱᱮᱭᱟ ᱡᱮ ᱱᱩᱭ ᱫᱚ ᱡᱚᱛᱚ ᱦᱚᱲ ᱥᱟᱢᱟᱝ ᱨᱮᱦᱚᱸ ᱵᱟᱝ ᱠᱚ ᱢᱮᱱ ᱫᱟᱲᱮᱭᱟᱜᱼᱟ ᱡᱮ ᱱᱩᱭ ᱫᱚ ᱟᱞᱮ ᱨᱮᱱ ᱠᱩᱲᱤ ᱠᱟᱱᱟᱭ ᱢᱮᱱᱛᱮ᱾ ᱪᱷᱤ, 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 ᱤᱧ ᱜᱮ ᱞᱟᱡᱟᱣ ᱯᱟᱲᱟᱧ ᱟᱹᱭᱠᱟᱹᱣ ᱮᱫᱟ᱾ ᱤᱧ ᱠᱷᱟᱱ ᱱᱚᱝᱠᱟᱧ ᱤᱭᱟᱹ ᱜᱮᱭᱟ ᱵᱟᱝ, ᱠᱟᱹᱢᱤ ᱠᱮᱢᱟ ᱤᱧ ᱜᱮ ᱱᱤᱛ ᱛᱮ ᱰᱩᱵᱩᱡ ᱜᱚᱡ ᱠᱚᱜ ᱤᱧ ᱢᱤᱫ ᱟᱸᱡᱽᱞᱤ ᱫᱟᱜ ᱨᱮ᱾ ᱪᱷᱤ, ᱞᱟᱡᱟ ᱥᱚᱨᱚᱢ ᱦᱚᱸ ᱥᱚᱭᱫᱟ ᱦᱚᱸ ᱵᱟᱹᱱᱩᱜ ᱛᱟᱠᱚᱣᱟ ᱱᱩᱠᱩᱣᱟᱜ ᱫᱚ᱾ ছি, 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 ছি। ᱱᱚᱝᱠᱟᱱ ᱵᱷᱟᱞᱚᱵᱟᱥᱟ ᱫᱚ ᱪᱚᱴ ᱫᱟᱲᱟᱝ ᱠᱚ ᱤᱧ ᱢᱩᱛᱩᱣᱟᱜᱼᱟ᱾ ᱵᱷᱟᱞᱚᱵᱟᱥᱟ ᱠᱚ ᱵᱚᱨᱚᱝ ᱥᱤᱝᱜᱮᱞ ᱜᱮ ᱵᱷᱟᱹᱞᱤ ᱦᱤᱱᱟᱹᱧᱟ᱾ ᱱᱚᱝᱠᱟ ᱚᱥᱚᱵᱷᱚ ᱠᱚᱨᱟᱣ ᱠᱷᱚᱡ ᱫᱚ ᱰᱟᱺᱜᱩᱣᱟᱹ ᱠᱩᱲᱤᱧ ᱧᱟᱢ ᱠᱚ ᱠᱷᱟᱡ ᱵᱷᱟᱞᱚᱵᱟᱥᱟᱧ ᱠᱚᱨᱟᱣᱟ, ᱮᱱᱦᱚᱸ ᱵᱟᱹᱦᱩ ᱠᱩᱲᱤ ᱫᱚ ᱵᱟᱹᱧ ᱠᱚᱨᱟᱣ ᱠᱚᱣᱟ᱾ ᱰᱟᱺᱜᱩᱣᱟᱹ ᱠᱩᱲᱤ ᱡᱩᱫᱤ ᱵᱟᱹᱧ ᱧᱟᱢ ᱠᱚᱣᱟ, ᱛᱟᱦᱚᱞᱮ ᱰᱟᱺᱜᱩᱣᱟᱹ ᱛᱮᱜᱮᱧ ᱜᱚᱡᱚᱜᱼᱟ, ᱮᱱᱦᱚᱸ ᱵᱟᱹᱦᱩ ᱠᱩᱲᱤ ᱫᱚ ᱵᱟᱹᱧ ᱯᱚᱴᱟᱣ ᱠᱚᱣᱟ᱾ ᱛᱟᱭ? ᱟᱨ ᱥᱩᱫᱷᱩ ᱵᱟᱹᱦᱩ ᱠᱩᱲᱤ ᱫᱚ ᱵᱟᱝ ᱵᱷᱟᱹᱭ, ᱠᱩᱲᱤ ᱜᱤᱫᱽᱨᱟᱹ ᱦᱚᱸᱠᱚ ᱪᱷᱤᱸᱫᱽᱨᱤ ᱪᱟᱵᱟᱣ ᱠᱟᱱᱟ᱾ ᱟᱡ ᱨᱮᱱ ᱵᱚᱭᱯᱷᱨᱮᱱᱰ ᱥᱚᱸᱜᱮ ᱠᱤᱥ ᱨᱮᱭᱟᱜ ᱵᱷᱤᱰᱤᱭᱳ ᱠᱤᱱ ᱯᱳᱥᱴ ᱫᱟ ᱤᱭᱩᱴᱩᱵᱽ᱾ ᱨᱮ, ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱷᱟᱹᱭ᱾ ᱟᱵᱮᱱ ᱵᱚᱭᱯᱷᱨᱮᱱᱰ ᱜᱟᱨᱞᱯᱷᱨᱮᱱᱰ ᱠᱟᱱᱟ ᱵᱮᱱ, ᱚᱱᱟ ᱫᱚ ᱡᱚᱛᱚ ᱦᱚᱲ ᱠᱚ ᱵᱟᱲᱟᱭᱟ, ᱟᱵᱮᱱ ᱦᱚᱸᱵᱮᱱ ᱵᱟᱲᱟᱭᱟ᱾ ᱠᱤᱥ ᱚᱱᱟ ᱜᱟᱨᱞᱯᱷᱨᱮᱱᱰ ᱵᱚᱭᱯᱷᱨᱮᱱᱰ ᱫᱚᱠᱚ ᱵᱟᱲᱟᱭ ᱜᱮᱭᱟ, ᱦᱩᱭᱩᱜ ᱠᱟᱱᱟ ᱠᱚ ᱠᱤᱥ ᱡᱚᱱᱟᱜ ᱜᱮᱭᱟ ᱠᱚ, ᱴᱟᱯᱟ ᱴᱚᱯ ᱠᱚ ᱠᱚᱨᱟᱣ ᱜᱮᱭᱟ᱾ ᱛᱟ ᱵᱚᱞᱮ ᱟᱫᱚ ᱵᱷᱤᱰᱤᱭᱳ ᱠᱚᱨᱟᱣ ᱠᱟᱛᱮ ᱤᱭᱩᱴᱩᱵᱽ ᱨᱮ ᱯᱳᱥᱴ ᱦᱩᱭᱩᱜᱼᱟ? ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱦᱚᱲ ᱡᱩᱫᱤ ᱠᱚ ᱧᱮᱞ ᱵᱤᱱᱟ ᱟᱯᱮ ᱚᱲᱟᱜ ᱨᱮᱱ ᱦᱚᱲ, ᱛᱟᱦᱚᱞᱮ ᱩᱱᱤ ᱞᱮᱠᱟ ᱪᱟᱹᱴᱠᱤ ᱠᱚ ᱦᱚᱨᱚᱜ ᱵᱤᱱᱟ, ᱜᱚᱴᱟ ᱫᱮᱥ ᱫᱩᱱᱤᱭᱟᱹ ᱠᱚ ᱟᱹᱪᱩᱨ ᱵᱤᱱᱟ᱾ ᱪᱮᱫ ᱥᱚᱢᱢᱟᱱ ᱛᱟᱦᱮᱱ ᱛᱟᱵᱮᱱᱟ ᱛᱚᱠᱷᱚᱱ? ᱦᱚᱲ ᱡᱮ ᱵᱷᱟᱞᱚᱵᱟᱥᱟ ᱵᱮᱱ ᱥᱤᱠᱷᱟᱹᱣᱮᱫ ᱠᱚᱣᱟ, ᱵᱤᱱᱟᱹ ᱠᱤᱥ ᱠᱟᱥ ᱟᱨ ᱵᱤᱱᱟᱹ ᱴᱟᱯᱟᱴᱟᱯ ᱛᱮᱦᱚᱸ ᱵᱷᱟᱞᱚᱵᱟᱥᱟ ᱫᱚ ᱦᱩᱭᱩᱜ ᱜᱮᱭᱟ, ᱵᱟᱯᱞᱟ ᱟᱹᱣᱨᱤ ᱦᱩᱭ ᱵᱷᱳᱨ ᱫᱚ᱾ ᱴᱷᱤᱠ ᱵᱚᱞᱮᱪᱷᱚ᱾ ᱥᱮ ᱦᱚᱲ ᱵᱮᱱ ᱥᱤᱠᱷᱟᱹᱣᱮᱫ ᱠᱚᱣᱟ, ᱥᱤᱸᱫᱩᱨ ᱵᱟᱹᱱᱩᱜ ᱛᱟᱭ, ᱪᱮᱫ ᱵᱟᱹᱱᱩᱜ ᱛᱟᱭ, ᱥᱟᱠᱟ ᱥᱤᱸᱫᱩᱨ ᱵᱟᱹᱱᱩᱜ ᱛᱟᱭ, ᱠᱷᱟᱹᱞᱤ ᱠᱤᱱ ᱠᱤᱥ ᱡᱚᱱᱟᱜ ᱠᱟᱱᱟ᱾ ᱱᱚᱣᱟ ᱫᱚ ᱴᱷᱟᱹᱨᱠᱤ ᱵᱷᱟᱞᱚᱵᱟᱥᱟ ᱦᱩᱭᱩᱜ ᱠᱟᱱᱟ᱾ ᱢᱤᱫ ᱪᱷᱚᱴ ᱠᱚᱲᱟ ᱜᱤᱫᱽᱨᱟᱹ ᱴᱟᱯᱟᱴᱚᱯᱮ ᱧᱟᱢ ᱞᱮᱠᱷᱟᱡ ᱜᱮ ᱵᱟᱥ, ᱤᱡ ᱴᱩ ᱢᱟᱭ ᱢᱚᱪᱟᱨᱮ, ᱢᱩᱛᱩ ᱴᱩ ᱢᱟᱭ ᱟᱨ ᱧᱤᱨ ᱫᱟᱹᱲᱟ᱾ ᱵᱷᱟᱞᱚᱵᱟᱥᱟ ᱦᱚᱲᱮᱢ ᱥᱤᱠᱷᱟᱹᱣᱮᱫ ᱠᱚᱣᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱫᱚ ᱢᱤᱫᱴᱮᱱ ᱞᱟᱭᱤᱠ ᱮᱢᱟ ᱯᱮ, ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚ ᱠᱷᱚᱱ ᱞᱟᱹᱜᱤᱫ ᱫᱚ ᱴᱟᱴᱟ᱾